ᱥᱟᱱᱟᱢ ᱠᱚ ᱥᱟᱹᱜᱩᱱ ᱥᱮᱛᱟᱜ ᱟᱨ ᱥᱟᱱᱟᱢ ᱠᱚ ᱥᱟᱹᱜᱩᱱ ᱫᱟᱨᱟᱢ ᱱᱚᱣᱟ ᱟᱵᱚᱣᱟᱜ ᱤᱭᱩᱴᱩᱵᱽ ᱪᱮᱱᱮᱞ ᱛᱮ᱾ ᱟᱨ ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱟᱨᱚ ᱥᱮᱛᱟᱜ ᱥᱮᱛᱟᱜ ᱜᱮ ᱵᱷᱤᱰᱤᱭᱳ ᱮᱦᱚᱵ ᱦᱩᱭᱩᱜ ᱠᱟᱱᱟ᱾ ᱟᱨ ᱛᱮᱦᱮᱧ ᱧᱤᱫᱟᱹ ᱫᱚ ᱟᱹᱰᱤ ᱥᱚᱠᱛᱚ ᱡᱟᱹᱯᱤᱫ ᱦᱩᱭ ᱞᱮᱱᱟ, ᱢᱮᱫ ᱠᱚ ᱯᱷᱩᱞᱟᱹᱣ ᱠᱟᱱᱟ ᱱᱚᱜᱼᱚᱭ᱾ ᱟᱨ ᱮᱠᱪᱩᱭᱮᱞᱤ ᱟᱞᱮ ᱱᱚᱛᱮ ᱫᱚ ᱢᱤᱫ ᱧᱤᱫᱟᱹ ᱮᱢᱚᱱ ᱫᱟᱜ ᱮ ᱫᱟᱜ ᱟᱠᱟᱫ, ᱫᱚᱢᱮ ᱥᱚᱠᱛᱚ ᱫᱟᱜ, ᱫᱚᱢᱮ ᱥᱚᱠᱛᱚ᱾ ᱛᱚ ᱚᱱᱟ ᱠᱚᱵᱚᱱ ᱧᱮᱞ ᱟᱹᱜᱩᱭᱟ ᱫᱮᱞᱟ, ᱟᱞᱮ ᱚᱱᱛᱮᱱᱟᱜ ᱰᱮᱢ ᱨᱮ ᱚᱠᱟ ᱞᱮᱠᱟ ᱫᱟᱜ ᱯᱮᱨᱮᱡ ᱟᱠᱟᱱᱟ᱾ ᱫᱮᱞᱟ ᱵᱚᱱ ᱪᱟᱞᱟᱣ ᱥᱮᱱ ᱜᱮ ᱟᱨ ᱵᱚᱱ ᱧᱮᱞ ᱟᱹᱜᱩᱭᱟ᱾ ᱯᱩᱨᱟᱹ ᱥᱟᱰᱮ ᱠᱟᱱᱟ ᱯᱩᱨᱟᱹ ᱫᱟᱜ ᱮᱠᱫᱚᱢ, ᱢᱟᱱᱮ ᱫᱚᱨᱭᱟ ᱫᱟᱜ ᱞᱮᱠᱟ᱾ ᱦᱟᱱᱮᱧ ᱪᱟᱞᱟᱣ ᱞᱮᱱ ᱫᱚ ᱫᱚᱨᱭᱟ ᱧᱮᱞ, ᱚᱸᱰᱮ ᱚᱠᱟ ᱞᱮᱠᱟ ᱫᱚᱨᱭᱟ ᱫᱟᱜ ᱥᱟᱰᱮ ᱠᱟᱱᱟ, ᱱᱚᱛᱮ ᱦᱚᱸ ᱚᱱᱠᱟ ᱜᱮ ᱥᱟᱰᱮ ᱠᱟᱱᱟ᱾ ᱛᱚ ᱫᱮᱞᱟ ᱪᱟᱞᱟᱜ ᱟᱵᱚᱱ, ᱧᱮᱞ ᱥᱟᱸᱜᱮᱭᱟᱵᱚ ᱪᱮᱫ ᱞᱮᱠᱟ ᱱᱚᱛᱮᱱᱟᱜ ᱫᱟᱜ ᱛᱮ ᱟᱵᱚ ᱱᱚᱛᱮ, ᱟᱞᱮ ᱱᱚᱛᱮᱱᱟᱜ ᱵᱟᱹᱫᱽ ᱠᱚ ᱪᱮᱫ ᱞᱮᱠᱟ ᱰᱮᱢ ᱟᱠᱟᱱᱟ ᱛᱟᱵᱚᱱ᱾ ᱟᱨ ᱢᱤᱫ ᱵᱟᱨ ᱠᱟᱛᱷᱟᱧ ᱞᱟᱹᱭ ᱤᱫᱤᱭᱟ ᱛᱟᱵᱚᱱ ᱦᱟᱱᱛᱮ᱾ ᱢᱟ, ᱱᱤᱛᱚᱜ ᱤᱧ ᱦᱮᱡ ᱟᱠᱟᱱᱟ ᱱᱚᱛᱮ ᱦᱟᱸᱜ, ᱮᱦᱚᱵ ᱱᱚᱛᱮ ᱫᱚ᱾ ᱱᱚᱛᱮ ᱠᱷᱚᱱ ᱫᱟᱜ ᱞᱤᱸᱜᱤ ᱪᱟᱞᱟᱜ ᱠᱟᱱᱟ ᱦᱟᱱᱛᱮ, ᱦᱟᱱᱛᱮ ᱢᱟ ᱯᱩᱨᱟᱹ ᱯᱩᱸᱰ ᱜᱮ ᱧᱮᱞᱚᱜ ᱠᱟᱱᱟ ᱦᱟᱱᱛᱮ᱾ ᱟᱨ ᱟᱞᱮ ᱱᱚᱛᱮᱱᱟᱜ ᱵᱟᱹᱫᱽ ᱠᱟᱱᱟ ᱱᱚᱣᱟ ᱫᱚ ᱦᱟᱸᱜ ᱞᱟᱛᱟᱨ ᱥᱮᱫᱟᱜ᱾ ᱯᱩᱨᱟᱹ ᱞᱤᱸᱜᱤ ᱦᱤᱡᱩᱜ ᱠᱟᱱᱟ᱾ ᱮᱢᱚᱱ ᱛᱮᱦᱮᱧ ᱧᱤᱫᱟᱹ ᱟᱹᱰᱤ ᱥᱚᱠᱛᱚ ᱫᱟᱜ, ᱢᱟᱱᱮ ᱮᱢᱚᱱ ᱫᱟᱜ, ᱮᱢᱚᱱ ᱚᱱᱮ ᱵᱟᱠᱚ ᱞᱟᱹᱭᱟ ᱦᱤᱱᱫᱤ ᱛᱮ ᱵᱟᱫᱚᱞ ᱯᱷᱟᱴ ᱜᱮᱭᱟ, ᱯᱷᱟᱴᱱᱮ ᱠᱮ ᱵᱟᱫ ᱡᱚ ᱵᱟᱨᱤᱥ ᱦᱳᱛᱟ ᱦᱟᱭ, ᱡᱮᱢᱚᱱ ᱦᱟᱱᱟ, ᱚᱱᱟ ᱪᱮᱫ ᱠᱚ ᱞᱟᱹᱭᱟ, ᱠᱮᱫᱟᱨᱱᱟᱛᱷ ᱤᱭᱟᱹ ᱠᱚᱨᱮ ᱡᱟᱦᱟᱸ ᱫᱟᱜ ᱠᱮᱜᱼᱟ, ᱚᱱᱠᱟ ᱫᱟᱜ ᱮᱠᱫᱚᱢ ᱟᱹᱰᱤ ᱡᱚᱵᱚᱨᱡᱚᱥᱛ ᱫᱟᱜ, ᱮᱠᱫᱚᱢ ᱢᱤᱫ ᱧᱤᱫᱟᱹ ᱩᱛᱟᱹᱨ ᱱᱚᱱ ᱥᱴᱚᱯ 8, 9, 9, 10 ᱵᱟᱡᱮ ᱠᱷᱚᱱ ᱮᱦᱚᱵ ᱟᱠᱟᱫ ᱫᱟᱜ, ᱯᱩᱨᱟᱹ ᱱᱚᱜᱼᱚᱭ ᱥᱮᱛᱟᱜ 6 ᱵᱟᱡᱮ, 5-6 ᱵᱟᱡᱮ ᱫᱷᱟᱹᱵᱤᱡ ᱞᱟᱜᱟᱛᱟᱨ ᱫᱟᱜ ᱮᱠᱫᱚᱢ᱾ ᱱᱤᱛᱚᱜ ᱟᱹᱥᱩᱲ ᱟᱠᱟᱫᱼᱟ᱾ ᱟᱨ ᱮᱢᱚᱱ ᱥᱚᱠᱛᱚ ᱫᱟᱜ, ᱯᱩᱨᱟᱹ ᱫᱟᱜ ᱡᱟᱹᱯᱩᱫ ᱛᱮ ᱵᱟᱹᱫᱽ ᱠᱚ ᱵᱟᱱ ᱯᱩᱨᱟᱹ ᱠᱷᱟᱛᱟᱨᱱᱟᱠ ᱴᱟᱭᱤᱯ ᱥᱮ᱾ ᱟᱨ ᱡᱟᱦᱟᱸ ᱠᱚ ᱟᱪᱷᱲᱟ ᱞᱮᱫ ᱛᱟᱦᱮᱸᱜᱼᱟ, ᱱᱤᱭᱟᱹ ᱫᱷᱟᱣ ᱢᱟ ᱫᱷᱩᱲᱤ ᱛᱚᱲᱟ ᱢᱟ ᱵᱟᱝ ᱜᱟᱱ ᱞᱮᱱᱟ᱾ ᱟᱨ ᱫᱷᱩᱲᱤ ᱛᱚᱲᱟ ᱢᱟᱱᱮ ᱡᱟᱦᱟᱸ ᱪᱟᱥᱵᱟᱥ ᱞᱟᱹᱜᱤᱫ ᱡᱟᱦᱟᱸ ᱠᱚ ᱫᱷᱩᱲᱤ ᱛᱚᱲᱟᱭᱟ, ᱚᱱᱟ ᱵᱟᱝ ᱜᱟᱱ ᱞᱮᱱᱟ᱾ ᱡᱟᱦᱟᱸ ᱠᱚ ᱟᱪᱷᱲᱟ ᱛᱚᱲᱟ ᱞᱮᱫ ᱛᱟᱦᱮᱸᱫ, ᱢᱮᱱᱫᱚ ᱞᱚᱥᱚᱫ ᱠᱟᱛᱮ ᱡᱟᱦᱟᱸ ᱪᱟᱣᱞᱮ ᱠᱚ, ᱪᱟᱣᱞᱮ ᱞᱟᱹᱭ, ᱦᱩᱲᱩ ᱠᱚ ᱞᱚᱦᱚᱫ ᱠᱟᱛᱮ ᱡᱟᱦᱟᱸ ᱠᱚ ᱯᱚᱴᱠᱚᱡ ᱦᱚᱪᱚᱭᱟ, ᱤᱱᱟᱹ ᱯᱚᱨᱮ ᱚᱱᱟ ᱠᱚ ᱮᱨᱟ᱾ ᱛᱚ ᱚᱱᱠᱟ ᱞᱮᱫ ᱛᱟᱦᱮᱸᱫ ᱠᱚ, ᱚᱱᱟ ᱦᱚᱸ ᱡᱚᱛᱚ ᱪᱟᱯᱮᱭᱮᱱ ᱛᱟᱠᱚᱣᱟ᱾ ᱟᱨ ᱡᱟᱦᱟᱸ ᱛᱤᱱᱟᱹᱜ ᱜᱟᱱ ᱠᱚ ᱠᱤᱨᱤᱧ ᱵᱷᱚᱨᱥᱟ ᱠᱟᱛᱮ ᱡᱟᱦᱟᱸᱭ ᱠᱚ ᱟᱹᱜᱩ ᱞᱮᱫ ᱛᱟᱦᱮᱸᱫᱼᱟ ᱪᱟᱨᱟ ᱠᱚ, ᱚᱱᱟ ᱠᱚᱦᱚᱸ ᱵᱚᱨᱵᱟᱫ ᱮᱱᱟ᱾ ᱛᱚ ᱧᱮᱞ ᱜᱮ ᱦᱟᱸᱜ ᱱᱤᱭᱟᱹ ᱯᱚᱨᱮ ᱦᱟᱸᱜ ᱪᱮᱫ ᱞᱮᱠᱟ ᱪᱟᱥᱵᱟᱥ ᱦᱩᱭᱩᱜᱼᱟ᱾ ᱥᱮ ᱢᱟᱱᱮ ᱤᱭᱟᱹ ᱞᱟᱦᱟ ᱨᱮ ᱡᱟᱦᱟᱸ ᱠᱚ ᱫᱟᱜ ᱡᱟᱹᱯᱩᱫ ᱫᱚᱨᱠᱟᱨ ᱛᱟᱦᱮᱸᱫ, ᱚᱱᱟ ᱫᱟᱜ ᱡᱟᱹᱯᱩᱫ ᱞᱟᱦᱟ, ᱢᱟᱱᱮ ᱨᱚᱦᱚᱭ ᱛᱟᱭᱚᱢ ᱠᱚ ᱡᱟᱦᱟᱸ ᱫᱟᱜ ᱡᱟᱹᱯᱩᱫ ᱫᱚᱨᱠᱟᱨ, ᱚᱱᱟ ᱨᱚᱦᱚᱭ ᱞᱟᱦᱟ ᱨᱮᱜᱮ ᱫᱟᱜ ᱡᱟᱹᱯᱩᱫ ᱯᱩᱨᱟᱹᱣ ᱠᱟᱜ ᱠᱟᱱᱟᱭ᱾ ᱛᱚ ᱪᱮᱫ ᱞᱮᱠᱟ ᱱᱤᱭᱟᱹ ᱫᱷᱟᱣ ᱪᱟᱥᱵᱟᱥ ᱠᱚ ᱛᱟᱵᱚᱱ ᱦᱟᱸᱜ, ᱪᱟᱹᱥᱤ ᱠᱚ ᱪᱮᱫ ᱞᱮᱠᱟ ᱦᱟᱸᱜ ᱠᱚ ᱨᱟᱹᱥᱠᱟᱹᱜ ᱠᱟᱱᱟ ᱥᱮᱠᱚ ᱟᱹᱲᱤᱥᱚᱜ ᱠᱟᱱᱟ ᱦᱟᱸᱜ, ᱛᱚ ᱚᱱᱟᱜᱮ ᱧᱮᱞ ᱨᱮᱭᱟᱜ ᱠᱟᱛᱷᱟ ᱛᱟᱵᱚᱱ᱾ ᱟᱨ ᱟᱵᱚ ᱢᱟ ᱵᱟᱲᱟᱭ ᱜᱮᱭᱟᱵᱚ, ᱡᱚᱢ ᱧᱩ ᱢᱟ ᱟᱵᱚ ᱢᱟ ᱪᱟᱥᱵᱟᱥ ᱵᱷᱚᱨᱥᱟ ᱜᱮ᱾ ᱛᱚ ᱧᱮᱞ ᱜᱮ ᱦᱟᱸᱜ ᱱᱚᱜᱼᱚ ᱱᱚᱝᱠᱟ ᱧᱮᱞᱚᱜ ᱠᱟᱱᱟ ᱵᱟᱹᱫᱽ ᱠᱚ ᱛᱟᱵᱚᱱ, ᱯᱩᱨᱟᱹ ᱫᱟᱜ ᱡᱟᱹᱯᱩᱫ᱾ ᱟᱨ ᱯᱩᱨᱟᱹ ᱨᱤᱢᱤᱞ ᱢᱮᱱᱟᱜ ᱜᱮᱭᱟ᱾ ᱟᱨ ᱱᱚᱛᱮ ᱢᱟ ᱞᱟᱜᱽᱵᱷᱟᱜᱽ ᱟᱞᱮ ᱱᱚᱛᱮ ᱢᱟ ᱛᱮᱦᱮᱧ ᱢᱮᱥᱟ ᱱᱚᱜᱼᱚᱭ ᱢᱚᱬᱮ ᱢᱟᱦᱟ ᱦᱩᱭᱩᱜ ᱠᱟᱱᱟ᱾ ᱥᱟᱭᱠᱞᱳᱱ ᱫᱟᱜ ᱦᱚᱞᱟ ᱢᱟᱦᱫᱮᱨ ᱯᱩᱨᱟᱹ ᱪᱷᱟᱲᱵᱤᱲ ᱪᱷᱟᱲᱵᱤᱲ ᱮ ᱫᱟᱜᱮᱫ ᱛᱟᱦᱮᱸ ᱜᱮ᱾ ᱟᱨ ᱛᱮᱦᱮᱧ ᱫᱚ, ᱛᱮᱦᱮᱧ ᱢᱟᱱᱮ ᱪᱟᱞᱟᱣ ᱧᱤᱫᱟᱹ ᱫᱚ ᱟᱹᱰᱤ ᱡᱚᱵᱚᱨᱡᱚᱥᱛ ᱫᱟᱜ᱾ ᱛᱚ ᱟᱪᱪᱷᱟ, ᱴᱷᱤᱠ ᱜᱮᱭᱟ, ᱟᱨᱚ ᱫᱷᱤᱱᱟᱹᱝ ᱫᱷᱤᱱᱟᱹᱝ ᱦᱟᱸᱜ ᱯᱟᱞᱮ ᱧᱮᱞ ᱟᱹᱜᱩ ᱵᱚ ᱪᱟᱞᱟᱜᱼᱟ, ᱟᱨ ᱱᱟᱹᱭ ᱪᱮᱫ ᱞᱮᱠᱟ ᱵᱟᱱ ᱟᱠᱟᱱᱟ᱾ ᱛᱚ ᱩᱱ ᱦᱤᱞᱳᱜ ᱡᱟᱦᱟᱸ ᱦᱤᱞᱳᱜ ᱪᱟᱞᱟᱣ ᱞᱮ, ᱩᱱ ᱦᱤᱞᱳᱜ ᱫᱚ ᱩᱱᱟᱹᱜ ᱫᱚ ᱵᱟᱭ ᱵᱟᱱ ᱞᱮᱱᱟ, ᱛᱮᱦᱮᱧ ᱫᱚ ᱯᱟᱞᱮᱫ ᱟᱨᱦᱚᱸ ᱵᱟᱱ ᱧᱚᱜ ᱟᱠᱟᱱ ᱜᱮᱭᱟ᱾ ᱛᱚ ᱴᱷᱤᱠ ᱜᱮᱭᱟ, ᱛᱟᱦᱚᱞᱮ ᱛᱟᱦᱮᱱ ᱛᱟᱵᱚᱱ ᱯᱮ ᱠᱚᱱᱴᱤᱱᱤᱭᱩ ᱨᱮ, ᱧᱮᱞ ᱤᱫᱤ ᱛᱟᱵᱚᱱ ᱯᱮ ᱵᱷᱤᱰᱤᱭᱳ ᱠᱚ᱾ ᱥᱟᱱᱟᱢ ᱠᱚ ᱟᱭᱢᱟ ᱥᱟᱨᱦᱟᱣ ᱡᱟᱦᱟᱸᱭ ᱠᱚᱯᱮ ᱧᱮᱞ ᱤᱫᱤᱭᱮᱫ ᱛᱟᱵᱚᱱᱟ᱾ ᱢᱟ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱞᱮᱜᱮ ᱦᱟᱯᱮ᱾ ᱢᱚᱴᱟ ᱵᱷᱟᱭ ᱧᱮᱧᱮᱞ ᱦᱮᱡ ᱟᱠᱟᱱᱟ ᱱᱚᱛᱮ ᱨᱮ ᱯᱨᱚᱠᱟᱥ, ᱯᱨᱚᱠᱟᱥ ᱵᱟᱹᱵᱩ ᱟᱹᱰᱤ ᱫᱤᱱ ᱯᱚᱨᱮ ᱱᱚᱛᱮ ᱨᱮ᱾ ᱜᱩᱞᱩ ᱵᱟᱵᱟ, ᱢᱟ ᱡᱚᱦᱟᱨ ᱠᱚᱢ ᱜᱩᱞᱩ ᱵᱟᱵᱟ᱾ ᱡᱚᱦᱟᱨ ᱜᱮ᱾ ᱯᱩᱨᱟᱹ ᱫᱟᱜ, ᱵᱟᱱ ᱫᱟᱜ ᱧᱮᱧᱮᱞ ᱦᱮᱡ ᱟᱠᱟᱱᱟ ᱛᱟᱦᱚᱞᱮ᱾ ᱯᱩᱨᱟᱹ ᱚᱠᱟ ᱞᱮᱠᱟ ᱧᱮᱞᱚᱜ ᱠᱟᱱᱟ, ᱰᱮᱢ ᱞᱮᱠᱟ ᱧᱮᱞᱚᱜ ᱠᱟᱱᱟ ᱱᱚᱣᱟ ᱥᱮ? ᱦᱟᱱᱟ ᱟᱨᱦᱚᱸ ᱦᱟᱱᱛᱮ ᱫᱚ ᱵᱟᱱ ᱟᱠᱟᱱᱟ ᱛᱚ᱾ ᱦᱟᱱᱛᱮ ᱯᱩᱨᱟᱹ ᱟᱞᱮᱭᱟᱜ ᱵᱟᱹᱭᱦᱟᱹᱲ ᱠᱚ ᱯᱩᱨᱟᱹ ᱤᱭᱟᱹ᱾ ᱱᱚᱛᱮ ᱫᱮᱞᱟ ᱥᱮ, ᱱᱚᱛᱮ ᱵᱚ ᱪᱟᱞᱟᱜᱼᱟ᱾ ᱱᱚᱜᱼᱚ ᱱᱚᱝᱠᱟ ᱯᱩᱨᱟᱹ, ᱳ ᱦᱳ ᱦᱳ᱾ ᱳ, ᱰᱷᱚᱰᱟ ᱢᱮᱱᱟᱜᱼᱟ, ᱰᱷᱚᱰᱟ ᱢᱮᱱᱟᱜᱼᱟ᱾ ᱳ, ᱟᱹᱰᱤ ᱢᱟᱨᱟᱝ ᱰᱷᱚᱰᱟ ᱟᱠᱟᱱ ᱱᱚᱰᱮ᱾ ᱟᱨᱦᱚᱸ ᱯᱟᱨᱚᱢᱚᱜ ᱠᱟᱱᱟ ᱪᱮᱛᱟᱱ ᱛᱮ ᱥᱮ? ᱧᱮᱞ ᱯᱮ, ᱯᱚᱦᱚᱞ ᱪᱮᱛᱟᱱ ᱛᱮ ᱫᱟᱜ ᱯᱟᱨᱚᱢᱚᱜ ᱠᱟᱱᱟ᱾ ᱱᱚᱜᱼᱚᱭ ᱛᱟᱨᱟ ᱯᱚᱞ, ᱟᱨ ᱱᱚᱛᱮ ᱧᱮᱞ ᱯᱮ ᱚᱠᱟ ᱞᱮᱠᱟ ᱫᱟᱜ ᱩᱰᱩᱠᱚᱜ ᱠᱟᱱᱟ ᱵᱷᱟᱹᱭ᱾ ᱜᱟᱡᱟᱵ᱾ ᱟᱹᱰᱤ ᱨᱮᱧᱡᱽ ᱛᱮ ᱩᱰᱩᱠᱚᱜ ᱠᱟᱱᱟ ᱫᱟᱜ ᱱᱚᱰᱮ᱾ ᱟᱹᱰᱤ ᱨᱮᱧᱡᱽ ᱛᱮ ᱱᱟᱭ᱾ ରେଣ୍ଟା ବାବୁ କା, ରେଣ୍ଟା ବାବୁଲୁ ବା। ପ୍ରକାଶ ବାବୁ, ᱯᱨᱚᱠᱟᱥ, ᱯᱨᱚᱠᱟᱥ᱾ ᱱᱚᱰᱮ ᱡᱩᱫᱤᱢ ᱫᱚᱱ ᱜᱚᱫ ᱠᱟᱜᱼᱟ ᱱᱤᱛᱚᱜ᱾ ᱟᱫᱚ ᱚᱠᱟ ᱥᱮᱫ ᱯᱷᱟᱱᱴᱤᱜ ᱠᱟᱱᱟ? ᱱᱚᱣᱟ ᱫᱷᱟᱨᱮ ᱦᱚᱸ ᱫᱚᱨᱭᱟ ᱢᱮᱱᱟᱜᱼᱟ ᱟᱨ ᱱᱚᱣᱟ ᱫᱷᱟᱨᱮ ᱦᱚᱸ ᱫᱚᱨᱭᱟ ᱢᱮᱱᱟᱜᱼᱟ ᱟᱨ ᱛᱟᱞᱟ ᱨᱮᱫᱚ ᱦᱚᱨ ᱢᱮᱱᱟᱜᱼᱟ᱾ ᱢᱟᱱᱮ ᱫᱚᱨᱭᱟ ᱛᱟᱞᱟ ᱛᱟᱞᱟᱛᱮ ᱦᱚᱨ ᱪᱟᱞᱟᱣ ᱠᱟᱱᱟ ᱛᱟᱵᱚᱱ᱾ ᱟᱨ ᱱᱩᱠᱩ ᱛᱟᱵᱚᱱ ᱛᱟᱲᱟᱢ ᱛᱮᱠᱚ ᱦᱮᱡ ᱥᱮᱴᱮᱨ ᱟᱠᱟᱱᱟ ᱵᱟᱹᱵᱩ ᱛᱟᱠᱚ᱾ ᱱᱚᱛᱮ ᱨᱮ ᱤᱧ ᱦᱚᱧ ᱛᱟᱲᱟᱢ ᱛᱤᱧ ᱯᱟᱨᱚᱢᱮᱱᱟ ᱫᱚᱨᱭᱟ ᱦᱟᱱᱟ ᱫᱷᱟᱨᱮ ᱱᱚᱣᱟ ᱫᱷᱟᱨᱮ ᱛᱮ᱾ ᱱᱚᱣᱟ ᱦᱚᱨ ᱫᱚ ᱱᱚᱣᱟ ᱫᱚᱨᱭᱟᱭ ᱠᱮᱪᱟᱜ ᱟᱠᱟᱜᱼᱟ᱾ ᱚᱸᱰᱮ ᱢᱟ ᱡᱷᱟᱨᱱᱟ ᱞᱮᱠᱟ ᱟᱹᱰᱤ ᱪᱮᱦᱨᱟ ᱫᱟᱜ ᱧᱩᱨᱩᱜ᱾ ᱫᱟᱜ ᱜᱮ ᱫᱟᱜ ᱜᱮ ᱫᱟᱜ, ᱯᱩᱨᱟᱹ ᱦᱟᱱᱛᱮ ᱫᱷᱟᱹᱵᱤᱡ, ᱦᱟᱱᱮ ᱚᱱᱟ ᱦᱟᱱᱛᱮ ᱦᱚᱸ ᱯᱩᱸᱰ ᱜᱮ ᱧᱮᱞᱚᱜ ᱠᱟᱱᱟ᱾ ᱦᱟᱱᱛᱮ ᱫᱚ ᱟᱞᱮᱭᱟᱜ ᱵᱟᱹᱭᱦᱟᱹᱲ ᱠᱚ ᱢᱮᱱᱟᱜᱼᱟ, ᱵᱟᱹᱭᱦᱟᱹᱲ ᱠᱚ ᱰᱩᱵᱩᱡ ᱟᱞᱮᱭᱟᱜ᱾ ᱦᱟᱱᱛᱮ ᱢᱚᱫᱷᱩᱯᱩᱨ ᱟᱹᱛᱩ ᱢᱮᱱᱟᱜᱼᱟ, ᱦᱟᱱᱛᱮ ᱯᱩᱨᱟᱹ ᱯᱩᱸᱰ ᱜᱮ ᱧᱮᱞᱚᱜ ᱠᱟᱱ ᱛᱟᱦᱮᱸᱫ᱾ ᱟᱨ ᱱᱚᱰᱮ ᱢᱟ ᱯᱩᱨᱟᱹ ᱡᱷᱟᱨᱱᱟ ᱞᱮᱠᱟ ᱧᱮᱞᱚᱜ ᱠᱟᱱᱟ᱾ ᱪᱷᱳᱴᱟ ᱢᱳᱴᱟ ᱡᱷᱟᱨᱱᱟ᱾ वाह, क्या सीन है। ᱡᱷᱟᱨᱱᱟ, ᱡᱷᱟᱨᱱᱟ, ᱡᱷᱟᱨᱱᱟ᱾ ᱛᱤᱱᱟᱹᱜ ᱪᱮᱦᱨᱟ ᱫᱟᱜ ᱞᱤᱸᱜᱤ ᱟᱬᱜᱚᱱ ᱠᱟᱱᱟ, ᱧᱮᱞ ᱯᱮ ᱱᱚᱰᱮ᱾ ᱩᱱᱠᱩ ᱫᱟᱜ ᱵᱷᱤᱛᱤᱨ ᱨᱮᱠᱚ ᱵᱚᱞᱚᱱ ᱠᱟᱱᱟ ᱵᱟᱹᱫᱽ ᱥᱮᱫ᱾ ᱱᱟᱰᱮ ᱦᱤᱡᱩᱜ ᱯᱮ, ᱱᱟᱰᱮ᱾ ᱳ, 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 ᱞᱮᱸᱡᱮᱫ ᱧᱩᱨ ᱮᱱᱟᱹᱧ ᱦᱟᱸᱜ᱾ ᱪᱟᱞᱟᱣ ᱵᱤᱱ, ᱪᱟᱞᱟᱣ ᱵᱤᱱ ᱚᱱᱛᱮ᱾ ᱟᱞᱚᱵᱤᱱ ᱪᱟᱞᱟᱜᱼᱟ ᱚᱱᱛᱮ ᱫᱚ᱾ गड्ढा उड्ढा में घुस जाएगा अंदर, ᱵᱷᱤᱛᱤᱨ ᱵᱤᱱ ᱵᱚᱞᱚ ᱩᱛᱟᱹᱨ ᱠᱷᱟᱲ ᱠᱷᱚᱲ᱾ ᱡᱷᱟᱨᱱᱟ ᱟᱹᱰᱤ ᱪᱮᱦᱨᱟ ᱥᱤᱱ ᱴᱟᱜ ᱦᱤᱡᱩᱜ ᱠᱟᱱᱟ᱾ ᱦᱳᱭ᱾ ᱳᱭ ᱜᱤᱫᱽᱨᱟᱹ, ᱚᱠᱟ ᱛᱮᱵᱤᱱ ᱪᱟᱞᱟᱜ ᱠᱟᱱᱟ? ᱭᱟ, ᱟᱹᱛᱩ ᱟᱹᱵᱤᱱ ᱭᱟ᱾ ᱴᱷᱤᱠ᱾ ᱧᱩᱨ ᱞᱮᱱ ᱥᱟᱭᱠᱮᱞ᱾ ᱧᱩᱨ ᱠᱚᱣᱟᱹᱧ᱾ ᱱᱤᱛᱚᱜ ᱫᱚ ᱯᱚᱦᱚᱞ ᱨᱮ ᱫᱟᱜ ᱠᱚ ᱠᱚᱢ ᱤᱫᱤ ᱜᱚᱫ ᱮᱱᱟ᱾ ᱢᱟᱲᱟᱝ ᱫᱚ ᱟᱹᱰᱤ ᱰᱷᱮᱨ ᱞᱤᱸᱜᱤ ᱯᱟᱨᱚᱢᱚᱜ ᱠᱟᱱ ᱛᱟᱦᱮᱸᱜᱼᱟ᱾ ᱛᱚ ᱟᱹᱰᱤ ᱜᱷᱟᱹᱲᱤᱡ ᱛᱟᱦᱮᱸ ᱛᱟᱦᱮᱸ ᱛᱮ ᱧᱮᱞ ᱠᱮᱫ ᱞᱮ ᱫᱟᱜ ᱯᱩᱨᱟᱹ ᱠᱚᱢ ᱤᱫᱤ ᱜᱚᱫ ᱟᱠᱟᱱᱟ᱾ ᱟᱨ ᱱᱚᱜᱼᱚ ᱱᱚᱝᱠᱟ ᱵᱚᱛᱚᱨ ᱜᱮ ᱫᱟᱜ ᱞᱤᱸᱜᱤᱱ ᱠᱟᱱᱟ᱾ ᱱᱚᱛᱮ ᱟᱞᱮᱭᱟᱜ ᱵᱟᱹᱭᱦᱟᱹᱲ ᱥᱮᱫ ᱧᱮᱧᱮᱞ ᱞᱮ ᱦᱮᱡ ᱟᱠᱟᱱᱟ᱾ ᱦᱤᱡᱩᱜ ᱢᱮᱭᱟ, ᱮ ᱜᱩᱞᱩ ᱵᱟ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱱᱚᱛᱮ ᱜᱷᱩᱴᱩ ᱜᱮᱭᱟ, ᱱᱚᱛᱮ ᱫᱚ ᱩᱱᱟᱹᱜ ᱫᱚ ᱫᱟᱜ ᱫᱚ ᱵᱟᱹᱱᱩᱜᱼᱟ, ᱡᱚᱛᱚ ᱤᱭᱟᱹ ᱪᱟᱵᱟᱭᱮᱱᱟ, ᱞᱮᱸᱡᱟᱣ ᱪᱟᱵᱟᱭᱮᱱᱟ᱾ ᱮᱠᱪᱩᱭᱮᱞᱤ ᱟᱹᱰᱤ ᱜᱷᱟᱹᱲᱤᱡ ᱦᱩᱭᱱᱟ ᱥᱮ, ᱥᱮᱛᱟᱜ ᱥᱮᱛᱟᱜ ᱫᱚ ᱯᱩᱨᱟᱹ ᱵᱟᱱ ᱞᱮᱱ ᱛᱟᱦᱮᱸᱜᱼᱟ, ᱱᱚᱣᱟ ᱠᱚᱨᱮ ᱯᱩᱨᱟᱹ ᱵᱟᱱ ᱞᱮᱱ ᱛᱟᱦᱮᱸᱜᱼᱟ, ᱤᱭᱟᱹ ᱫᱚ ᱯᱩᱨᱟᱹ ᱥᱚᱢᱟᱱ ᱜᱮ ᱧᱮᱞᱚᱜ ᱠᱟᱱ ᱛᱟᱦᱮᱸᱜᱼᱟ᱾ ᱟᱫᱚ ᱱᱤᱛᱚᱜ ᱫᱚ ᱤᱭᱟᱹᱭᱮᱱᱟ ᱥᱮ, ᱱᱤᱛᱚᱜ ᱫᱚ ᱞᱤᱸᱜᱤ ᱠᱚᱢ ᱤᱫᱤ ᱠᱟᱱᱟ ᱟᱹᱰᱤ ᱜᱟᱱ᱾ ᱦᱟᱱᱛᱮ ᱱᱟᱹᱭ ᱥᱮᱱ, ᱦᱟᱱᱛᱮ ᱨᱮ ᱱᱟᱹᱭ ᱢᱮᱱᱟᱜᱼᱟ, ᱥᱩᱵᱚᱨᱱᱚ ᱨᱮᱠᱷᱟ ᱱᱟᱹᱭ᱾ ᱮᱱᱟᱝ ᱫᱚ ᱟᱲᱮ ᱦᱚᱸ ᱵᱟᱭ ᱧᱮᱞᱚᱜ ᱠᱟᱱᱟ᱾ ᱵᱟᱭ ᱧᱮᱞᱚᱜ ᱠᱟᱱ ᱛᱟᱦᱮᱸᱫ, ᱱᱤᱛᱚᱜ ᱫᱚ ᱫᱟᱜ ᱠᱚᱢ ᱮᱱᱟ᱾ ᱱᱚᱛᱮ ᱫᱚ ᱛᱟᱲᱟᱢ ᱵᱟᱵᱚ ᱛᱟᱲᱟᱢ ᱫᱟᱲᱮᱭᱟᱜ ᱠᱮᱭᱟ ᱦᱩᱱᱟᱹᱝ ᱱᱚᱛᱮ ᱫᱚ᱾ ᱱᱚᱣᱟ ᱱᱟ, ᱚᱱᱟ ᱠᱚᱫᱚ ᱵᱟᱹᱭᱦᱟᱹᱲ ᱠᱚ ᱛᱟᱵᱚᱱ, ᱧᱮᱞ ᱯᱮ᱾ पूरा बान हो गया है। ᱵᱟᱹᱭᱦᱟᱹᱲ, ᱦᱟᱱᱮ ᱚᱱᱟ ᱫᱚ, ᱚᱱᱟ ᱢᱟᱨᱟᱝᱟᱜ, ᱦᱟᱱᱟ ᱫᱷᱟᱨᱮ ᱚᱱᱟ ᱫᱟᱨᱮ ᱠᱚ ᱧᱮᱞᱚᱜ ᱠᱟᱱ ᱫᱚ, ᱚᱱᱟ ᱱᱚᱰᱮ᱾ ᱚᱱᱟ ᱯᱩᱨᱟᱹ ᱵᱟᱱ, ᱵᱟᱯᱨᱮ, ᱦᱟᱱᱛᱮ ᱦᱚᱸ, ᱚᱱᱟ ᱦᱟᱱᱟ ᱫᱷᱟᱨᱮ, ᱵᱟᱹᱭᱦᱟᱹᱲ ᱦᱟᱱᱟ ᱫᱷᱟᱨᱮ ᱦᱚᱸ ᱚᱱᱟ ᱠᱷᱟᱢᱵᱟ ᱡᱟᱦᱟᱸ ᱧᱮᱞᱚᱜ ᱠᱟᱱᱟ, ᱤᱞᱮᱠᱴᱨᱤᱠ ᱤᱭᱟᱹ ᱵᱟᱞᱟ, ᱚᱱᱟ ᱦᱟᱭ ᱴᱮᱱᱥᱚᱱ ᱵᱟᱞᱟ, ᱚᱱᱛᱮ ᱦᱚᱸ ᱦᱟᱱᱛᱮ ᱦᱚᱸ ᱯᱩᱨᱟᱹ ᱯᱩᱸᱰ ᱜᱮ ᱧᱮᱞᱚᱜ ᱠᱟᱱᱟ᱾ ᱮᱠᱪᱩᱭᱮᱞᱤ ᱱᱚᱣᱟ ᱫᱚ ᱰᱷᱚᱰᱟ ᱫᱷᱟᱨᱟ ᱜᱮᱭᱟ ᱥᱮ, ᱱᱚᱝᱠᱟᱱ ᱜᱮᱭᱟ, ᱛᱚ ᱚᱱᱟ ᱛᱮᱜᱮ ᱱᱚᱣᱟ ᱫᱷᱟᱨᱮ ᱛᱮᱜᱮ ᱫᱟᱜ ᱫᱚ ᱞᱤᱸᱜᱤᱱᱟ, ᱱᱟᱛᱮ ᱜᱷᱩᱴᱩ ᱜᱮᱭᱟ, ᱱᱟᱛᱮ ᱫᱚ ᱫᱟᱜ ᱫᱚ ᱵᱟᱹᱱᱩᱜ ᱟᱱᱟ ᱩᱱᱟᱹᱜ ᱫᱚ᱾ ᱟᱨ ᱱᱚᱛᱮ ᱜᱮ ᱧᱮᱞ ᱯᱮ᱾ ᱰᱩᱵᱩᱡᱚᱜ ᱵᱟᱠᱷᱟᱱ ᱫᱚ ᱩᱱᱟᱹᱜ᱾ ᱱᱤᱛᱚᱜ ᱢᱟ ᱟᱨᱦᱚᱸ ᱠᱚᱢ ᱮᱱᱟ, ᱯᱩᱨᱟᱹ ᱮᱠᱫᱚᱢ ᱥᱚᱢᱟᱱ ᱜᱮ ᱧᱮᱞᱚᱜ ᱠᱟᱱ ᱛᱟᱦᱮᱸ ᱱᱚᱣᱟ ᱵᱟᱹᱫᱽ ᱠᱚᱫᱚ᱾ ᱱᱚᱜᱼᱚ ᱱᱚᱝᱠᱟ᱾ ᱩᱱᱟᱹᱜ ᱫᱟᱜ ᱯᱚᱨᱮ ᱢᱤᱫ ᱧᱤᱫᱟᱹ ᱫᱟᱜ ᱞᱟᱹᱭ ᱞᱮᱠᱷᱟᱱ ᱱᱚᱝᱠᱟ ᱥᱤᱛᱩᱝ ᱫᱚ ᱟᱞᱮ ᱥᱮᱫ ᱫᱚ 5 ᱢᱟᱦᱟ 6 ᱢᱟᱦᱟ ᱯᱚᱨᱮ ᱧᱟᱢᱚᱜ ᱠᱟᱱᱟ᱾ ᱵᱟᱠᱷᱟᱱ ᱥᱤᱛᱩᱝ ᱜᱮ ᱵᱟᱭ ᱥᱤᱛᱩᱝ ᱮᱫ ᱛᱟᱦᱮᱸᱜᱼᱟ, ᱯᱩᱨᱟᱹ ᱫᱟᱜ ᱜᱮ ᱫᱟᱜ ᱟᱨ ᱨᱤᱢᱤᱞ, ᱫᱟᱜ ᱨᱤᱢᱤᱞ, ᱫᱟᱜ ᱨᱤᱢᱤᱞ᱾ ᱛᱚ ᱯᱩᱨᱟᱹ ᱥᱤᱛᱩᱝ ᱠᱟᱜᱼᱟᱭ ᱛᱮᱦᱮᱧ ᱫᱚ᱾ ᱱᱤᱛᱚᱜ ᱞᱟᱜᱽᱵᱷᱟᱜᱽ 9ᱴᱟ 10ᱴᱟ ᱜᱟᱱ ᱵᱟᱡᱟᱜ ᱠᱟᱱᱟ᱾ ᱟᱨ ᱱᱚᱛᱮᱱᱟᱜ ᱯᱷᱤᱨ ᱟᱞᱮᱭᱟᱜ ᱵᱟᱹᱫᱽ ᱠᱚ ᱧᱮᱧᱮᱞᱤᱧ ᱦᱮᱡ ᱟᱠᱟᱱᱟ, ᱚᱸᱰᱮ ᱠᱚᱨᱮ ᱯᱩᱨᱟᱹ ᱫᱟᱜ ᱛᱚᱸᱵᱟ ᱟᱠᱟᱱᱟ᱾ ᱟᱨ ᱚᱱᱟ ᱠᱚ ᱱᱤᱛᱚᱜ ᱦᱚᱸ ᱫᱟᱜ ᱞᱤᱸᱜᱤᱱ ᱠᱟᱱ ᱜᱮᱭᱟ᱾ ᱱᱚᱝᱠᱟᱛᱮ, ᱱᱚᱝᱠᱟᱛᱮ ᱯᱩᱨᱟᱹ ᱛᱚᱠᱲᱟ᱾ ᱚᱱᱠᱟᱛᱮ ᱦᱟᱱᱮ ᱦᱟᱸᱰᱮ ᱫᱚ ᱟᱞᱚ ᱵᱚ ᱧᱮᱧᱮᱞ ᱵᱚ ᱪᱟᱞᱟᱣᱟ, ᱦᱟᱱᱮ ᱦᱟᱸᱰᱮ ᱯᱚᱦᱚᱞ ᱢᱮᱱᱟᱜᱼᱟ ᱚᱸᱰᱮ᱾ ᱤᱱᱟᱹ ᱯᱚᱨᱮ ᱦᱟᱸᱰᱮ ᱵᱚ ᱪᱟᱞᱟᱜᱼᱟ, ᱦᱟᱱᱮ ᱵᱟᱹᱭᱦᱟᱹᱲ ᱦᱟᱱᱛᱮ, ᱦᱟᱱᱛᱮ ᱧᱮᱞᱚᱜ ᱠᱟᱱᱟ᱾ ᱟᱨ ᱵᱩᱨᱩ ᱧᱮᱞ ᱯᱮ, ᱛᱤᱱᱟᱹᱜ ᱠᱨᱤᱥᱴᱟᱞ ᱠᱞᱤᱭᱟᱨ ᱧᱮᱞᱚᱜ ᱠᱟᱱᱟ, ᱯᱩᱨᱟᱹ 4K ᱛᱮ, HD quality ᱛᱮ᱾ ᱯᱩᱨᱟᱹ ᱱᱚᱣᱟ ᱵᱩᱨᱩ, ᱯᱟᱣᱲᱟ ᱵᱩᱨᱩ ᱥᱮ ᱪᱮᱫ ᱵᱩᱨᱩ ᱠᱚ ᱞᱟᱹᱭᱟ᱾ ᱟᱨ ᱞᱟᱹᱭ ᱠᱚ, ᱢᱟᱱᱮ, ᱫᱟᱜ ᱯᱚᱨᱮ, ᱫᱟᱜ ᱞᱮᱠᱷᱟᱱᱮ ᱡᱟᱦᱟᱸ ᱛᱤᱱᱟᱹᱜ, ᱢᱟᱱᱮ, ᱯᱚᱨᱭᱟᱵᱚᱨᱚᱱ ᱥᱮ ᱟᱵᱚᱣᱟᱜ ᱦᱚᱭ, ᱯᱚᱨᱭᱟᱵᱚᱨᱚᱱ ᱡᱟᱦᱟᱸ ᱦᱚᱭ ᱢᱮᱱᱟᱜᱼᱟ, ᱦᱚᱭ ᱨᱮ ᱡᱟᱦᱟᱸ ᱡᱚᱸᱫᱽᱨᱟ ᱠᱚ ᱛᱟᱦᱮᱱᱟ, ᱟᱹᱨᱩᱵ ᱯᱷᱟᱨᱪᱟ ᱟᱬᱜᱚᱭᱟ᱾ ᱤᱱᱟᱹ ᱯᱚᱨᱮ ᱫᱚ ᱡᱟᱦᱟᱸ ᱡᱤᱱᱤᱥ ᱜᱮ ᱥᱟᱺᱜᱤᱧ ᱥᱟᱺᱜᱤᱧ ᱨᱮᱭᱟᱜ ᱫᱚ ᱯᱩᱨᱟᱹ ᱠᱞᱤᱭᱟᱨ ᱧᱮᱞᱚᱜᱼᱟ᱾ ᱛᱚ ᱚᱱᱟᱜᱮ ᱯᱩᱨᱟᱹ ᱪᱷᱟᱯᱚᱞ ᱪᱷᱟᱯᱚᱞ᱾ ᱱᱚᱰᱮ ᱢᱟ ᱯᱩᱨᱟᱹ ᱦᱚᱨ ᱮᱥᱮᱫ ᱟᱠᱟᱱᱟ᱾ ᱪᱮᱫ ᱞᱮᱠᱟᱨᱮ ᱯᱟᱨᱚᱢᱚᱜ ᱦᱩᱭᱩᱜᱼᱟ ᱵᱷᱟᱹᱭ? ᱯᱩᱨᱟᱹ ᱠᱷᱟᱛᱨᱟ ᱜᱮ᱾ ᱯᱟᱨᱚᱢ ᱦᱩᱭᱩᱜᱼᱟ᱾ ᱟᱫᱚ ᱡᱳᱜᱮᱱᱫᱟ ᱛᱟᱹᱞᱤᱧ ᱵᱟᱹᱫᱽ ᱥᱮᱫ ᱞᱤᱧ ᱦᱮᱡ ᱟᱠᱟᱱᱟ, ᱟᱠᱚᱣᱟᱜ ᱵᱟᱹᱫᱽ ᱧᱮᱞ᱾ ᱟᱨ ᱡᱳᱜᱮᱱᱫᱟ ᱞᱟᱹᱭᱮᱜᱼᱟ ᱟᱹᱰᱤ ᱨᱮᱠᱚᱨᱰ ᱵᱨᱮᱠ ᱫᱟᱜ, ᱵᱟ ᱡᱳᱜᱮᱱᱫᱟ? ᱨᱮᱠᱚᱨᱰ ᱵᱨᱮᱠ ᱫᱟᱜ᱾ ᱦᱮᱸ, 30 ᱥᱟᱞ ᱞᱟᱹᱭᱮᱜᱼᱟ, 30 ᱵᱚᱪᱷᱚᱨ ᱨᱮ ᱦᱩᱭᱱᱟ, ᱚᱱᱠᱟ ᱫᱟᱜ ᱜᱮ ᱵᱟᱭ ᱧᱮᱞ ᱟᱠᱟᱫ ᱞᱮ ᱡᱤᱱᱫᱮᱜᱤ ᱵᱷᱚᱨ ᱱᱩᱱᱟᱹᱜ᱾ ᱟᱨ ᱟᱞᱮ ᱟᱹᱛᱩ ᱨᱤᱱ ᱵᱩᱲᱦᱤ ᱟᱭᱳ ᱠᱚᱠᱚ ᱞᱟᱹᱭᱮᱜᱼᱟ, ᱥᱟᱹᱨᱤ ᱜᱮ ᱞᱟᱹᱭᱮᱜᱼᱟ ᱠᱚ, ᱱᱚᱝᱠᱟ ᱫᱚ ᱫᱟᱜ ᱫᱚ ᱵᱟᱞᱮ ᱧᱮᱞ ᱟᱠᱟᱫ ᱚᱱᱟ ᱞᱟᱹᱭᱮᱜᱼᱟ᱾ ᱵᱟᱹᱫᱽ ᱰᱩᱵᱩᱡ ᱫᱷᱟᱹᱵᱤᱡ ᱫᱚ ᱱᱩᱱᱟᱹᱜ ᱫᱚ, ᱱᱩᱱᱟᱹᱜ ᱫᱟᱜ, ᱵᱟᱯᱨᱮ᱾ ᱟᱨ ᱱᱤᱛᱚᱜ ᱢᱟ ᱟᱨᱦᱚᱸ 10ᱴᱟ ᱵᱟᱡᱟᱣ ᱮᱱᱟ, ᱢᱟᱱᱮ 6 ᱵᱟᱡᱮ ᱫᱷᱟᱹᱵᱤᱡ ᱠᱷᱟᱱ ᱪᱮᱫ ᱞᱮᱠᱟ ᱦᱟᱞ ᱛᱟᱦᱮᱸ, ᱟᱯᱮ ᱩᱭᱦᱟᱹᱨ ᱠᱟᱛᱮ ᱧᱮᱞ ᱯᱮ᱾ ᱵᱟᱯᱨᱮ, ᱚᱱᱮ ᱚᱱᱟ ᱠᱮᱱᱮᱞ ᱡᱚᱛᱚ ᱠᱷᱚᱱ ᱵᱟᱝ ᱧᱮᱞᱚᱜ ᱠᱟᱱᱟ, ᱠᱮᱱᱮᱞ ᱡᱟᱯᱟᱜ ᱟᱫᱷᱟ ᱚᱱᱮ ᱞᱚᱥᱚᱫ, ᱢᱟᱱᱮ ᱞᱚᱥᱚᱫ ᱫᱟᱜ ᱧᱮᱞᱚᱜ ᱠᱟᱱᱟ, ᱢᱟᱱᱮ ᱩᱱᱟᱹᱜ ᱫᱷᱟᱹᱵᱤᱡ ᱫᱟᱜ ᱛᱟᱦᱮᱸᱜᱼᱟ ᱯᱩᱨᱟᱹ ᱠᱮᱱᱮᱞ ᱟᱲᱟ᱾ ᱯᱮ ᱧᱮᱞ ᱫᱟᱲᱮᱭᱟᱜᱼᱟ, ᱵᱟᱯᱨᱮ, ᱠᱷᱟᱛᱟᱨᱱᱟᱠ ᱫᱟᱜ ᱱᱚᱣᱟ ᱢᱟ ᱮᱠᱫᱚᱢ᱾ ᱦᱟᱱᱛᱮ ᱠᱷᱚᱱ ᱚᱱᱮ ᱦᱟᱸᱰᱮᱧ ᱫᱮᱠᱷᱟᱣ ᱯᱮ ᱛᱟᱦᱮᱸᱫ, ᱦᱟᱱᱟ ᱞᱟᱦᱟ ᱫᱷᱟᱹᱵᱤᱡ ᱡᱟᱦᱟᱸ ᱟᱞᱮᱭᱟᱜ ᱵᱟᱹᱭᱦᱟᱹᱲ, ᱚᱱᱮ ᱚᱱᱟ ᱚᱱᱮ ᱫᱟᱨᱮ ᱠᱚ ᱧᱮᱞᱚᱜ ᱠᱟᱱᱟ, ᱚᱱᱟ ᱟᱞᱮᱭᱟᱜ ᱵᱟᱹᱭᱦᱟᱹᱲ ᱠᱟᱱᱟ᱾ ᱟᱨ ᱱᱚᱛᱮ ᱫᱚ ᱱᱚᱜᱼᱚᱭ ᱛᱟᱨᱟᱱ ᱱᱩᱠᱩ ᱡᱳᱜᱮᱱᱫᱟ ᱛᱟᱠᱚᱣᱟᱜ ᱱᱚᱣᱟ ᱫᱚ᱾ ᱡᱳᱜᱮᱱᱫᱟ ᱯᱩᱨᱟᱹ ᱵᱷᱤᱰᱤᱭᱳᱭ ᱵᱮᱱᱟᱣᱮᱫᱼᱟ, ᱫᱟᱫᱟ ᱛᱟᱠᱚᱭ ᱵᱷᱮᱡᱟ ᱟᱠᱚ ᱞᱟᱹᱜᱤᱫ᱾ ᱫᱟᱬᱟᱱ ᱵᱚ ᱪᱟᱞᱟᱜᱼᱟ, ᱱᱟᱹᱭ ᱥᱮᱫ ᱪᱮᱫ ᱞᱮᱠᱟ ᱵᱟᱱ ᱟᱠᱟᱱᱟ᱾ ᱟᱨ ᱞᱟᱹᱭᱟᱠᱚ ᱫᱚ ᱵᱟᱝᱟ, ᱤᱧ ᱠᱷᱩᱫ ᱦᱟᱸᱜ ᱢᱟᱱᱮ 2009 ᱨᱮ ᱚᱱᱠᱟ ᱱᱟᱹᱭ ᱵᱟᱱ ᱞᱮᱱ ᱛᱟᱦᱮᱸᱜᱼᱟ, ᱩᱭᱦᱟᱹᱨᱟᱹᱧ᱾ ᱡᱚᱠᱷᱚᱱ ᱦᱟᱭ ᱥᱠᱩᱞ ᱨᱮ ᱯᱟᱲᱦᱟᱣ ᱦᱩᱭᱩᱜ ᱠᱟᱱ ᱛᱟᱦᱮᱸᱜᱼᱟ, ᱩᱱ ᱡᱚᱠᱷᱚᱡ ᱪᱟᱞᱟᱣ ᱞᱮᱱᱟᱞᱮ ᱡᱟᱢᱥᱚᱞᱟ ᱱᱟᱹᱭ ᱧᱮᱞ, ᱥᱠᱩᱞ ᱠᱷᱚᱱ ᱜᱮ᱾ ᱛᱚ ᱟᱨᱦᱚᱸ ᱫᱚᱦᱲᱟ ᱵᱚ ᱧᱮᱞ ᱪᱟᱞᱟᱜᱼᱟ ᱟᱵᱚ ᱫᱮᱞᱟ, ᱟᱨ ᱵᱚ ᱧᱮᱞ ᱥᱟᱸᱜᱮᱭᱟ᱾ ᱳᱭ ᱜᱟᱡᱟᱵ ᱜᱟᱡᱟᱵ ᱥᱤᱱ᱾ ᱟᱞᱮ ᱚᱱᱛᱮᱱᱟᱜ ᱫᱟᱜ ᱱᱚᱛᱮ ᱞᱤᱸᱜᱤ ᱦᱤᱡᱩᱜ ᱠᱟᱱᱟ᱾ ᱡᱷᱟᱨᱟᱯᱟᱲᱟ ᱟᱹᱛᱩ ᱞᱤᱧ ᱥᱮᱴᱮᱨ ᱟᱠᱟᱱᱟ ᱞᱟᱜᱽᱵᱷᱟᱜᱽ᱾ ᱦᱟᱭ ᱦᱮᱞᱳ ᱧᱚᱜ ᱢᱮ᱾ ᱱᱚᱛᱮ ᱨᱮ ᱯᱩᱨᱟᱹ ᱠᱷᱟᱛᱟᱨᱱᱟᱠ ᱞᱤᱸᱜᱤᱱ ᱠᱟᱱᱟ, ᱢᱟᱱᱮ ᱵᱚᱛᱚᱨ ᱜᱮ ᱧᱮᱞᱚᱜ ᱠᱟᱱᱟ ᱱᱚᱝᱠᱟ, ᱢᱟᱱᱮ ᱡᱤᱱᱫᱮᱜᱤ ᱨᱮ ᱯᱩᱭᱞᱩ ᱵᱟᱨ, ᱥᱟᱹᱨᱤ ᱫᱚ ᱥᱟᱹᱨᱤ ᱜᱮ᱾ ᱥᱮᱛᱟᱜ ᱵᱮᱲᱟ ᱫᱚ ᱢᱟ ᱨᱳᱰ ᱠᱚᱛᱮ ᱦᱚᱸ ᱞᱤᱸᱜᱤᱱ ᱠᱟᱱ ᱛᱟᱦᱮᱸᱫ᱾ ᱦᱮᱸ, ᱨᱳᱰ ᱠᱚᱛᱮ ᱦᱚᱸ ᱞᱤᱸᱜᱤᱱ ᱠᱟᱱ ᱛᱟᱦᱮᱸᱫ, ᱱᱚᱣᱟ ᱧᱮᱞᱚᱜ ᱠᱟᱱᱟ ᱱᱚᱛᱮ᱾ ᱯᱩᱨᱟᱹ ᱩᱱᱠᱩ ᱵᱟᱹᱵᱩ ᱜᱤᱫᱽᱨᱟᱹ ᱠᱚ᱾ ᱪᱟᱞᱟᱣ ᱦᱩᱭᱩᱜ ᱠᱟᱱᱟ᱾ ᱱᱟᱹᱭ ᱥᱮᱫ ᱞᱤᱧ ᱪᱟᱞᱟᱜ ᱠᱟᱱᱟ, ᱡᱳᱜᱮᱱᱫᱟ ᱛᱟᱹᱞᱤᱧ᱾ ᱟᱨ ᱪᱮᱫ ᱞᱮᱠᱟ ᱨᱤᱯᱳᱨᱴ ᱦᱟᱸᱜ ᱞᱤᱧ ᱞᱟᱹᱭ ᱟᱯᱮᱭᱟ ᱦᱟᱸᱜ ᱛᱟᱵᱚᱱ᱾ ᱱᱚᱰᱮ ᱠᱷᱚᱱ ᱞᱟᱦᱟ ᱞᱤᱧ ᱯᱟᱨᱚᱢ ᱫᱟᱲᱮᱭᱟᱜᱼᱟ ᱥᱮ ᱵᱟᱝᱟ? ᱳ ᱵᱟᱯᱟ, ᱢᱟ ᱯᱟᱨᱚᱢᱚᱜ ᱫᱚᱞᱟᱝ, ᱱᱟᱹᱭ ᱞᱟᱝ ᱪᱟᱞᱟᱜ ᱫᱚ᱾ ᱟᱨᱦᱚᱸ ᱮᱴᱟᱜ ᱦᱚᱨ ᱞᱤᱧ ᱧᱮᱞᱟ ᱦᱟᱸᱜ᱾ ᱦᱟᱞᱟ, ᱟᱹᱰᱤ ᱵᱚᱛᱚᱨ ᱜᱮ ᱯᱟᱨᱚᱢᱚᱜ ᱱᱚᱰᱮ ᱢᱟ ᱤᱭᱟᱹᱜ ᱠᱟᱱ ᱫᱚ, ᱦᱳᱭ᱾ ᱯᱟᱨᱚᱢ ᱜᱮ ᱵᱟᱝ ᱜᱟᱱᱚᱜᱼᱟ᱾ ᱱᱚᱰᱮ ᱢᱟ ᱯᱟᱨᱚᱢ ᱜᱮ ᱵᱟᱭ ᱜᱟᱱᱚᱜᱼᱟ, ᱟᱹᱰᱤ ᱮᱴᱟᱜ ᱞᱮᱠᱟ ᱧᱮᱞᱚᱜ ᱠᱟᱱᱟ ᱠᱟᱹᱞᱤ ᱫᱟ᱾ ᱵᱟᱝ ᱜᱟᱱᱚᱜᱼᱟ, ᱦᱟᱱᱠᱟ ᱛᱮ ᱚᱱᱟ ᱤᱭᱟᱹ ᱠᱚ ᱞᱟᱜᱟᱣ᱾ ᱦᱟᱞᱟ, ᱠᱚᱢ ᱠᱷᱟᱛᱨᱟ᱾ ᱱᱚᱰᱮ ᱛᱟᱦᱞᱮ ᱦᱟᱱᱮ ᱡᱷᱟᱨᱟᱯᱟᱲᱟ ᱯᱚᱦᱚᱞ ᱫᱚ ᱪᱤᱠᱟᱹ ᱟᱠᱟᱱᱟ ᱛᱟᱦᱞᱮ? ᱰᱩᱵᱩᱡ᱾ ᱚᱸᱰᱮ ᱢᱟ ᱰᱟᱸᱰᱟ ᱛᱮ ᱟᱨᱚ ᱯᱚᱦᱚᱞ ᱪᱮᱛᱟᱱ ᱠᱷᱚᱱ ᱰᱟᱸᱰᱟ ᱛᱮ ᱫᱟᱜ ᱯᱟᱨᱚᱢᱚᱜ ᱠᱟᱱᱟ ᱯᱟᱞᱮᱱ᱾ ᱚᱸᱰᱮ ᱢᱟ ᱦᱚᱨ ᱛᱟᱞᱟ ᱠᱷᱚᱱ ᱜᱮ ᱤᱭᱟᱹᱜ ᱠᱟᱱᱟ, ᱯᱟᱨᱚᱢᱚᱜᱼᱟ ᱞᱤᱧ ᱪᱤᱠᱟᱹᱛᱮ? ᱮᱴᱟᱜ ᱥᱮᱫ ᱞᱮᱠᱟ ᱛᱮᱞᱟᱝ ᱪᱟᱞᱟᱜᱼᱟ᱾ ᱦᱚᱨᱮᱢ ᱧᱮᱞ ᱠᱟᱜᱼᱟ? ᱡᱟᱫᱟ ᱫᱩᱨ ᱢᱟᱛ᱾ ᱡᱟᱹᱥᱛᱤ ᱥᱟᱺᱜᱤᱧ ᱫᱚ ᱵᱟᱹᱧ ᱪᱟᱞᱟᱜᱼᱟ, ᱠᱷᱟᱹᱞᱤ ᱫᱮᱠᱷᱟᱣ ᱞᱟᱹᱜᱤᱫ ᱜᱮ ᱦᱟᱸᱜ ᱚᱸᱰᱮ ᱥᱩᱨ ᱧᱚᱜ ᱤᱧ ᱪᱟᱞᱟᱜ ᱛᱟᱵᱚᱱᱟ ᱟᱨᱤᱧ ᱫᱮᱠᱷᱟᱣ ᱟᱯᱮᱭᱟ᱾ ᱫᱮᱞᱟ ᱵᱚᱱ ᱦᱤᱡᱩᱜ ᱯᱮ᱾ ᱟᱞᱮ ᱱᱚᱛᱮᱱᱟᱜ ᱫᱟᱜ, ᱵᱟᱱ ᱫᱟᱜ ᱛᱮ ᱛᱤ ᱡᱟᱸᱜᱟ ᱠᱚ ᱟᱹᱨᱩᱵ ᱧᱚᱜ ᱦᱩᱭᱩᱜ ᱠᱟᱱᱟ ᱠᱟᱹᱴᱤᱡ᱾ ᱱᱚᱜᱼᱚ ᱱᱚᱰᱮ᱾ ᱱᱟᱹᱭ ᱢᱟᱞᱤᱧ ᱪᱟᱞᱟᱜ ᱠᱟᱱ ᱛᱟᱦᱮᱸᱜᱼᱟ, ᱢᱮᱱᱠᱷᱟᱱ ᱱᱟᱹᱭ ᱪᱟᱞᱟᱜ ᱞᱟᱦᱟ ᱨᱮᱜᱮ ᱡᱷᱟᱨᱟᱯᱟᱲᱟ ᱟᱹᱛᱩ ᱨᱮ ᱯᱩᱨᱟᱹ ᱦᱚᱨ ᱛᱟᱞᱟᱛᱮ ᱢᱟᱱᱮ ᱠᱮᱪᱮᱫ ᱟᱠᱟᱫ ᱞᱤᱧᱟᱹ ᱱᱚᱣᱟ ᱫᱟᱜ᱾ ᱟᱫᱚ ᱵᱟᱹᱞᱤᱧ ᱯᱟᱨᱚᱢ ᱫᱟᱲᱮᱭᱟᱜ ᱠᱟᱱᱟ, ᱮᱴᱟᱜ ᱫᱷᱟᱨᱮ ᱛᱮᱞᱤᱧ ᱪᱟᱞᱟᱜᱼᱟ ᱦᱟᱸᱜ᱾ ᱟᱫᱚ ᱫᱮᱞᱟ ᱵᱚᱱ ᱱᱟᱹᱭ ᱥᱮᱫ ᱵᱚᱱ ᱪᱟᱞᱟᱜᱼᱟ ᱟᱨ ᱵᱚᱱ ᱧᱮᱞ ᱥᱟᱸᱜᱮᱭᱟ ᱪᱮᱫ ᱞᱮᱠᱟ ᱧᱮᱞᱚᱜ ᱠᱟᱱᱟ ᱱᱟᱹᱭ ᱨᱮᱭᱟᱜ ᱠᱷᱚᱵᱚᱨ᱾ ᱡᱚᱲᱟᱣ ᱠᱟᱱᱟ ᱵᱚᱦᱮᱞᱟ ᱡᱟᱹᱥᱛᱤ ᱪᱟᱞᱟᱣ ᱫᱚ ᱦᱟᱱᱛᱮ ᱫᱚ, ᱦᱮᱸ ᱥᱮ? ᱱᱚᱜᱼᱚᱸᱰᱮ ᱛᱤᱸᱜᱩ ᱜᱮ ᱚᱠᱟ ᱞᱮᱠᱟ ᱵᱩᱡᱷᱟᱹᱜ ᱠᱟᱱᱟ ᱴᱷᱤᱠᱟᱹᱭ ᱢᱮ᱾ ᱚᱱᱮ ᱚᱱᱟ ᱠᱚᱨᱮ ᱫᱚ ᱟᱹᱛᱩᱜᱼᱟ᱾ ᱟᱹᱰᱤ ᱵᱚᱛᱚᱨ ᱜᱮ ᱧᱮᱞᱚᱜ ᱠᱟᱱᱟ ᱵᱷᱟᱹᱭ᱾ ᱠᱮᱱᱮᱞ ᱫᱷᱟᱨᱮ ᱫᱷᱟᱨᱮ ᱛᱮᱞᱤᱧ ᱩᱰᱩᱠ ᱟᱠᱟᱱᱟ ᱱᱤᱛᱚᱜ ᱫᱚ, ᱮᱴᱟᱜ ᱦᱚᱨ ᱞᱤᱧ ᱥᱟᱵ ᱟᱠᱟᱫᱼᱟ᱾ ᱛᱤᱸᱜᱩ ᱟᱠᱟᱱᱟ ᱠᱮᱱᱮᱞ ᱫᱷᱟᱨᱮ ᱨᱮ᱾ ᱟᱨ ᱱᱚᱛᱮᱱᱟᱜ ᱧᱮᱞ ᱯᱮ ᱚᱠᱟ ᱞᱮᱠᱟ ᱯᱩᱨᱟᱹ ᱠᱷᱮᱛ ᱠᱚ ᱯᱮᱨᱮᱡ ᱪᱟᱵᱟ ᱟᱠᱟᱱᱟ᱾ ᱟᱨ ᱵᱟᱯᱨᱮ, ᱢᱚᱛᱞᱚᱵ ᱥᱟᱹᱨᱤᱜᱮ ᱟᱨᱦᱚᱸ ᱫᱟᱜ ᱮ ᱡᱚᱨᱚᱭᱮᱫ ᱜᱮᱭᱟ᱾ ᱪᱮᱫ ᱞᱮᱠᱟ ᱞᱟᱝ ᱪᱟᱞᱟᱜ ᱥᱮᱴᱮᱨᱚᱜ? ᱪᱚᱞᱚ, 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 ᱪᱚᱞᱚ᱾ ᱥᱮᱴᱮᱨ ᱮᱱᱟᱞᱮ ᱱᱟᱹᱭ ᱡᱟᱯᱟᱜ ᱛᱟᱵᱚᱱ ᱦᱟᱸᱜ᱾ ᱡᱚᱛᱮᱯᱟᱲᱤ ᱯᱳᱞ ᱞᱤᱧ ᱥᱮᱴᱮᱨᱮᱱᱟ ᱦᱟᱱᱟ ᱫᱷᱟᱣ ᱞᱮᱠᱟ᱾ ᱛᱚ ᱱᱚᱣᱟ ᱫᱚ ᱫᱟᱜ ᱴᱟᱝᱠᱤ ᱠᱚ ᱵᱮᱱᱟᱣᱮᱫᱼᱟ ᱚᱱᱛᱮ ᱨᱮ᱾ ᱟᱹᱰᱤᱜᱟᱱ ᱦᱚᱲ ᱧᱮᱧᱮᱞ ᱠᱚ ᱦᱮᱡ ᱟᱠᱟᱱᱟ᱾ ᱱᱚᱛᱮ ᱨᱮ ᱦᱟᱹᱠᱩ ᱥᱟᱵ ᱠᱚᱠᱚ ᱢᱮᱱᱟᱜ᱾ ᱦᱮᱸ, ᱦᱮᱸ, ᱵᱟᱭ ᱧᱮᱞᱚᱜ ᱠᱟᱱᱟ᱾ ᱩᱱᱤ, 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 ᱥᱟᱠᱟᱢ ᱞᱮᱠᱟ᱾ ᱩᱱᱤ ᱥᱮ? ᱵᱚᱦᱩᱛ ᱛᱩᱛᱩᱲᱚᱜ ᱠᱚ ᱱᱩᱠᱩ ᱫᱚ᱾ ᱩᱱᱠᱩ ᱥᱮ, ᱩᱱᱤ, ᱩᱱᱤ ᱥᱮ? ᱨᱩᱣᱟᱹ ᱩᱛᱟᱹᱨᱚᱜᱼᱟ᱾ ᱤᱥᱤᱱ ᱟᱠᱟᱱᱟ᱾ ᱦᱟᱱᱮ ᱞᱟᱴᱷᱟ ᱟᱠᱟᱱᱟ ᱦᱟᱹᱱᱤ᱾ ᱦᱟᱱᱮ ᱥᱩᱸᱜᱟᱹᱛᱮ, ᱥᱩᱸᱜᱟᱹᱛᱮ᱾ ᱦᱮᱸ, ᱥᱤᱥᱤᱧ ᱦᱟᱹᱠᱩ᱾ ᱟᱨ ᱚᱱᱛᱮ ᱨᱮ ᱦᱟᱹᱠᱩ ᱥᱟᱵ ᱠᱚ ᱢᱮᱱᱟᱜ ᱠᱚᱣᱟ᱾ ᱚᱱᱟ ᱪᱟᱨ ᱜᱷᱩᱲᱤᱭᱟᱹ ᱥᱮ ᱪᱮᱫ ᱠᱚ ᱞᱟᱹᱭᱟ, ᱚᱱᱟ ᱠᱚᱛᱮ ᱠᱚ ᱥᱟᱵᱮᱫ ᱠᱚᱣᱟ᱾ ᱟᱨ ᱱᱚᱛᱮ ᱨᱮ ᱦᱚᱲ ᱯᱮ ᱧᱮᱞ ᱫᱟᱲᱮᱭᱟᱠᱚᱣᱟ᱾ ᱦᱟᱱᱟ ᱫᱷᱟᱣ ᱦᱮᱡ ᱦᱩᱭ ᱞᱮᱱ ᱛᱟᱦᱮᱸᱫ, ᱱᱤᱭᱟᱹ ᱫᱷᱟᱣ ᱫᱚ ᱫᱷᱤᱨᱤ ᱠᱚ ᱵᱟᱝ ᱧᱮᱞᱚᱜ ᱠᱟᱱᱟ, ᱢᱟᱱᱮ ᱦᱟᱱᱟ ᱫᱷᱟᱣ ᱠᱷᱚᱱ ᱫᱚ ᱫᱟᱜ ᱠᱟᱹᱴᱤᱡ ᱰᱷᱮᱨ ᱟᱠᱟᱱᱟ᱾ ᱵᱟᱱ ᱨᱮ ᱢᱮᱱᱟᱜᱼᱟ᱾ ᱯᱩᱨᱟᱹ ᱦᱟᱱᱟ ᱠᱟᱛᱟ ᱱᱚᱣᱟ ᱠᱟᱛᱟ᱾ ᱚᱸᱰᱮ ᱢᱤᱫᱴᱮᱡ ᱛᱟᱭᱟᱱ ᱢᱮᱱᱟᱭᱟ ᱚᱸᱰᱮ ᱫᱚ᱾ ᱩᱱᱤ ᱛᱚᱨᱟ ᱛᱟᱭᱟᱱ᱾ ᱛᱟᱭᱟᱱ ᱚᱱᱛᱮ ᱨᱮ, ᱛᱟᱭᱟᱱ᱾ ᱛᱟᱭᱟᱱ, ᱛᱟᱭᱟᱱ, ᱛᱟᱭᱟᱱ᱾ ᱚᱱᱟ ᱠᱟᱛᱟ ᱨᱮ, ᱫᱷᱤᱨᱤ ᱪᱮᱛᱟᱱ ᱨᱮ᱾ ᱜᱚᱴᱟ ᱠᱟᱛᱟ ᱫᱷᱟᱨᱮ ᱫᱷᱟᱨᱮ ᱛᱮ ᱦᱟᱹᱠᱩ ᱥᱟᱵ ᱠᱚ ᱢᱮᱱᱟᱜ ᱠᱚᱣᱟ, ᱡᱟᱞᱟᱢ ᱠᱚ᱾ ᱥᱤᱫᱷᱟ ᱥᱚᱢᱩᱱᱫᱚᱨ᱾ ᱱᱟᱹᱭ ᱧᱮᱞ ᱯᱮ ᱦᱮᱡ ᱟᱠᱟᱱᱟ, ᱱᱟᱹᱭ ᱫᱟᱜ ᱧᱮᱞ ᱯᱮ ᱦᱮᱡ ᱟᱠᱟᱱ ᱛᱟᱵᱚᱱᱟ᱾ ᱢᱟᱱᱮ ᱵᱟᱹᱭ ᱵᱟᱹᱭ ᱛᱮ ᱫᱷᱤᱨᱤ ᱰᱩᱵᱩᱡ᱾ ᱩᱱᱤ ᱛᱟᱭᱟᱱ ᱡᱟᱦᱟᱸᱭ ᱢᱮᱱᱟᱭᱟ ᱪᱮᱛᱟᱱ ᱨᱮ, ᱦᱳᱭ, ᱛᱟᱭᱟᱱ ᱠᱟᱱᱟᱭ᱾ ᱛᱮᱭᱟᱱ᱾ ᱵᱟᱹᱭ ᱵᱟᱹᱭ ᱛᱮ ᱦᱟᱸᱜ ᱯᱟᱭᱨᱟ ᱯᱟᱨᱚᱢᱚᱜᱼᱟᱭ ᱦᱟᱸᱜ ᱦᱟᱱᱛᱮ᱾ ᱡᱟᱢᱥᱚᱞᱟ᱾ ᱜᱳᱯᱤᱵᱚᱞᱞᱚᱵᱷᱯᱩᱨ᱾ ᱥᱚᱢᱩᱫᱨᱚ, ᱫᱚᱨᱭᱟ᱾ ᱫᱤᱜᱷᱟ᱾ ᱞᱮᱠᱟᱱᱤᱡ ᱦᱚᱲᱮ ᱞᱟᱹᱭ ᱠᱟᱜ ᱢᱟᱥᱮ ᱱᱚᱛᱮ ᱠᱷᱚᱱ᱾ ᱥᱚᱢᱤᱨ ᱵᱷᱟᱹᱭ᱾ ᱟᱢ ᱞᱮᱠᱟᱱᱤᱡ ᱠᱟᱱ ᱜᱮᱭᱟ᱾ ᱤᱧ ᱞᱮᱠᱟᱱᱤᱡ ᱜᱮ᱾ ᱟᱞᱮ ᱫᱚ ᱦᱟᱱᱮ ᱦᱟᱸᱰᱮ ᱞᱮ ᱪᱟᱞᱟᱣ ᱞᱮᱱᱟ᱾ ᱦᱟᱱᱮ ᱜᱷᱩᱴᱩ ᱧᱮᱞᱚᱜ ᱠᱟᱱᱟ, ᱦᱟᱱᱮ ᱦᱟᱱᱟ ᱫᱷᱟᱨᱮ ᱦᱟᱱᱮ᱾ ᱦᱳᱭ, ᱦᱳᱭ, ᱦᱟᱸᱰᱮ᱾ ᱵᱟᱫᱚᱞ ᱛᱮᱞᱮ ᱦᱮᱡ ᱮᱱᱟ᱾ ᱦᱳᱭ, ᱵᱷᱤᱰᱤᱭᱳ ᱞᱮ ᱵᱮᱱᱟᱣ ᱞᱮᱫᱟ ᱚᱱᱟ ᱫᱚ᱾ ᱦᱟᱱᱮ ᱱᱟᱠᱷᱟ, ᱦᱟᱱᱮ ᱦᱟᱸᱰᱮ᱾ ᱪᱚᱞᱚ, ᱵᱟᱭ ᱵᱟᱭ᱾ ᱞᱟᱦᱟ ᱛᱟᱲᱟᱜ ᱯᱮ ᱚᱲᱟᱜ᱾ ᱦᱮᱸ? ᱦᱟᱹᱠᱩ ᱥᱟᱵ ᱫᱚ, ᱡᱟᱞᱟᱢ ᱟᱹᱜᱩᱭ ᱯᱮ, ᱡᱟᱞᱟᱢ᱾ ᱥᱩᱢᱤᱨ ᱵᱷᱟᱹᱭ ᱛᱟᱠᱚ ᱠᱚ ᱨᱩᱣᱟᱹᱲ ᱮᱱᱟ᱾ ᱫᱟᱜ ᱰᱷᱮᱨ ᱤᱫᱤᱜ ᱠᱟᱱᱟ ᱥᱮ ᱵᱟᱹᱭ ᱵᱟᱹᱭ ᱛᱮ? ᱚᱱᱟ ᱫᱷᱤᱨᱤ, ᱢᱚᱜᱚᱨᱢᱟᱪᱷ ᱧᱮᱞᱚᱜ, ᱩᱱᱤ ᱫᱷᱤᱨᱤ ᱡᱟᱦᱟᱸᱭ ᱢᱮᱱᱟᱭᱟ, ᱰᱩᱵᱩᱡᱚᱜ ᱠᱟᱱᱟᱭ ᱵᱟᱹᱭ ᱵᱟᱹᱭ ᱛᱮ᱾ ᱵᱟᱲᱦᱟᱜ ᱠᱟᱱᱟ ᱵᱟᱹᱭ ᱵᱟᱹᱭ ᱛᱮ᱾ ᱱᱤᱛᱚᱜ ᱵᱟᱝ, ᱱᱤᱛᱚᱜ ᱦᱟᱱᱮ ᱟᱞᱫᱟ ᱨᱚᱝ ᱛᱟᱦᱮᱸ ᱞᱮᱱᱟ, ᱱᱤᱛᱚᱜ ᱟᱞᱫᱟ ᱨᱚᱝ ᱧᱮᱞᱚᱜ ᱠᱟᱱᱟ᱾ ᱜᱟᱲᱦᱟ ᱤᱫᱤ ᱠᱟᱱᱟ ᱫᱟᱜ ᱥᱮ᱾ ᱠᱟᱪᱲᱟ ᱯᱟᱱᱤ ᱟᱨ ᱟᱫᱚ ᱦᱟᱯᱮ ᱠᱟᱴᱟ ᱫᱷᱟᱨᱮ ᱦᱤᱡᱩᱜ ᱦᱩᱭᱩᱜ ᱠᱟᱱᱟ᱾ ᱦᱟᱹᱠᱩ ᱠᱚ ᱥᱟᱵᱮᱫ ᱠᱚᱣᱟ ᱯᱟᱞᱮᱫ ᱱᱚᱛᱮ ᱨᱮ᱾ ᱟᱨ ᱢᱮᱱᱠᱷᱟᱱ ᱱᱚᱛᱮ ᱨᱮ ᱱᱟᱡᱟᱨᱟ ᱚᱠᱟ ᱞᱮᱠᱟ ᱧᱮᱞᱚᱜ ᱠᱟᱱᱟ, ᱳ ᱵᱷᱟᱹᱭ, ᱯᱚᱦᱚᱞ ᱯᱮ ᱧᱮᱞ ᱫᱟᱲᱮᱭᱟᱜ᱾ ᱱᱚᱰᱮ ᱱᱚᱜᱼᱚᱭ ᱦᱟᱹᱠᱩ ᱠᱚ ᱥᱟᱵᱮᱫ ᱠᱚᱣᱟ ᱩᱱᱠᱩ᱾ ᱦᱳᱭ, ᱱᱟᱡᱟᱨᱟ ᱧᱮᱞ ᱯᱮ ᱱᱚᱛᱮᱱᱟᱜ᱾ ᱜᱟᱡᱟᱵ ᱧᱮᱞ ᱧᱮᱞᱚᱜ ᱠᱟᱱᱟ᱾ ᱛᱤᱱᱟᱹᱜ ᱜᱟᱱ ᱥᱟᱵ ᱠᱮᱫ ᱠᱚᱣᱟ ᱱᱚᱰᱮ ᱵᱟᱵᱟ ᱦᱚᱲ᱾ ᱠᱟᱹᱡ ᱠᱚᱠᱚ ᱯᱟᱲᱟᱣ ᱟᱠᱟᱱᱟ᱾ ᱫᱚᱠᱟᱱ ᱨᱮᱞᱮ ᱩᱢᱩᱞ ᱟᱠᱟᱱᱟ, ᱫᱟᱜ ᱡᱚᱨᱚᱭᱮᱫ ᱱᱤᱛᱚᱜ ᱫᱚ᱾ ᱢᱟ ᱛᱚᱵᱮ ᱠᱷᱟᱱ ᱱᱤᱛᱚᱜ ᱫᱚ ᱚᱱᱛᱮ ᱠᱷᱚᱱ ᱦᱮᱡ ᱵᱟᱲᱟ ᱠᱟᱛᱮ ᱱᱟᱦᱟᱜ ᱛᱟᱵᱚᱱ ᱛᱩᱯᱩ ᱵᱟᱲᱟ ᱦᱩᱭᱱᱟ, ᱛᱩᱯᱩ ᱯᱷᱟᱨᱪᱟ ᱵᱟᱲᱟ ᱠᱟᱛᱮ ᱱᱟᱦᱟᱜ ᱱᱤᱛᱚᱜ ᱫᱟᱫᱟ ᱛᱟᱠᱚᱣᱟᱜ ᱫᱚᱠᱟᱱ ᱥᱮᱫ ᱨᱮ, ᱯᱤᱸᱰᱟᱹ ᱥᱮᱫ ᱨᱮ ᱫᱩᱲᱩᱵ ᱦᱩᱭ ᱠᱟᱱᱟ᱾ ᱢᱟ ᱛᱚᱵᱮ ᱟᱨ ᱢᱤᱫ ᱥᱟᱨᱦᱟᱣ ᱡᱟᱦᱟᱸ ᱠᱚᱯᱮ ᱧᱮᱞ ᱢᱩᱪᱟᱹᱫ ᱠᱮᱫ ᱛᱟᱵᱚᱱ᱾ ᱟᱹᱰᱤ ᱟᱭᱢᱟ ᱱᱚᱝᱠᱟ, ᱢᱟᱱᱮ, ᱱᱚᱝᱠᱟᱱ ᱵᱟᱸᱫᱷ ᱫᱚ ᱵᱟᱵᱚᱱ ᱧᱮᱞ ᱟᱠᱟᱫ ᱛᱟᱦᱮᱸᱫ, ᱚᱱᱟ ᱵᱚᱱ ᱧᱮᱞ ᱥᱟᱸᱜᱮ ᱠᱮᱜᱼᱟ᱾ ᱛᱚ ᱫᱮᱞᱟ ᱵᱚᱱ, ᱟᱨᱦᱚᱸ ᱛᱟᱺᱜᱤ ᱛᱟᱲᱟᱜ ᱨᱮ ᱛᱟᱦᱮᱱ ᱯᱮ ᱱᱟᱣᱟ ᱵᱷᱤᱰᱤᱭᱳ ᱨᱮ ᱦᱟᱸᱜ ᱛᱟᱵᱚᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱟᱭᱢᱟ ᱥᱟᱨᱦᱟᱣ, ᱢᱩᱪᱟᱹᱫ ᱨᱮ ᱥᱟᱱᱟᱢ ᱠᱚ ᱡᱚᱦᱟᱨ, ᱵᱟᱭ ᱵᱟᱭ᱾